ᱠᱚᱴᱮᱨ ᱥᱚᱫᱚᱨᱟ᱾ ᱛᱚᱵᱮ ᱱᱚᱰᱮ ᱡᱟᱦᱟᱸ ᱛᱩᱢᱫᱟᱜ ᱴᱟᱢᱟᱠ ᱥᱟᱰᱮ ᱠᱟᱱᱟ, ᱡᱮᱛᱮ ᱦᱚᱲᱟᱜ ᱞᱩᱛᱩᱨ ᱫᱚ ᱦᱟᱱᱛᱮ ᱜᱮ, ᱡᱮ ᱪᱮᱫ ᱞᱮᱠᱟᱨᱮ ᱪᱟᱵᱟ ᱜᱚᱫᱚᱜᱼᱟ ᱟᱨ ᱚᱱᱛᱮ ᱜᱮ ᱵᱚᱱ ᱪᱟᱞᱟᱜᱼᱟ, ᱮᱱᱮᱡ ᱟᱵᱚᱱ, ᱥᱮᱨᱮᱧᱟ᱾ ᱛᱚ ᱥᱟᱹᱨᱤᱜᱮ ᱱᱚᱣᱟ ᱛᱩᱢᱫᱟᱜ ᱴᱟᱢᱟᱠ ᱨᱮ ᱟᱨ ᱮᱱᱮᱡ ᱥᱮᱨᱮᱧ ᱨᱮ ᱡᱟᱦᱟᱸ ᱞᱮᱠᱟ ᱟᱵᱚᱣᱟᱜ ᱵᱷᱟᱵᱽ ᱪᱟᱯᱟᱞ ᱠᱟᱱᱟ, ᱚᱱᱛᱮ ᱫᱚ ᱴᱟᱱᱟᱣ ᱵᱚᱱ᱾ ᱛᱚ ᱚᱱᱟ ᱞᱮᱠᱟᱱᱟᱜ ᱢᱤᱫᱴᱟᱝ ᱞᱟᱠᱪᱟᱨ ᱨᱮ ᱟᱹᱞᱤᱧ ᱞᱟᱹᱭ ᱥᱚᱫᱚᱨᱟ᱾ ᱵᱟᱦᱟ ᱥᱮᱨᱮᱧ ᱨᱮ ᱱᱚᱝᱠᱟᱱᱟᱜ ᱥᱮᱨᱮᱧ ᱢᱮᱱᱟᱜ ᱟᱠᱟᱱᱟ, ᱡᱟᱦᱟᱸ ᱪᱮ ᱚᱱᱟ ᱫᱚ ᱡᱟᱹᱛᱩᱨ ᱥᱮᱨᱮᱧ ᱠᱚ ᱢᱮᱛᱟᱜ ᱠᱟᱱᱟ᱾ ᱡᱟᱦᱟᱸ ᱪᱮ ᱚᱱᱟ ᱨᱤᱱᱤᱡ ᱚᱱᱚᱞᱤᱭᱟᱹ ᱫᱚ ᱚᱠᱚᱭ ᱠᱟᱱᱟ, ᱚᱱᱚᱬᱦᱤᱭᱟᱹ ᱫᱚ ᱚᱠᱚᱭ ᱠᱟᱱᱟ, ᱱᱤᱛᱚᱜ ᱫᱷᱟᱹᱨᱤᱡ ᱦᱚᱸ ᱵᱟᱵᱚᱱ ᱵᱟᱲᱟᱭ ᱟᱠᱟᱫᱼᱟ, ᱪᱮ ᱚᱱᱟ ᱨᱮ ᱠᱷᱚᱸᱫᱽᱨᱚᱸᱫᱽ ᱦᱚᱸ ᱵᱟᱹᱱᱩᱜᱼᱟ᱾ ᱛᱚ ᱚᱱᱟ ᱢᱤᱫ ᱯᱚᱫ ᱚᱱᱟ ᱨᱮ ᱠᱟᱹᱴᱤᱡ ᱞᱤᱧ ᱫᱤᱥᱟᱹᱭ ᱧᱚᱜᱟ᱾ ᱚᱱᱟ ᱫᱚ ᱵᱟᱦᱟ ᱥᱮᱨᱮᱧ ᱠᱟᱱᱟ᱾ ᱛᱚ ᱵᱟᱦᱟ ᱥᱮᱨᱮᱧ ᱫᱚ ᱱᱚᱝᱠᱟᱱ ᱚᱠᱛᱚ ᱨᱮ ᱥᱮᱨᱮᱧᱚᱜᱼᱟ ᱡᱮ ᱟᱵᱚ ᱫᱚ ᱡᱟᱦᱮᱨ ᱨᱮ ᱵᱟᱨ ᱫᱷᱟᱣ ᱜᱮ ᱫᱟᱹᱣᱲᱟᱹ ᱪᱟᱞᱟᱜᱼᱟ, ᱡᱟᱦᱮᱨ ᱥᱟᱹᱲᱤᱢ ᱞᱟᱛᱟᱨ᱾ ᱢᱤᱫᱴᱤᱡ ᱫᱚ ᱦᱩᱭᱩᱜ ᱠᱟᱱᱟ ᱵᱟᱦᱟ ᱵᱚᱸᱜᱟ ᱦᱤᱞᱳᱜ, ᱟᱨ ᱢᱤᱫᱴᱤᱡ ᱫᱚ ᱦᱩᱭᱩᱜ ᱠᱟᱱᱟ ᱢᱟᱜ ᱢᱚᱬᱮ ᱦᱤᱞᱳᱜ, ᱵᱟᱨ ᱫᱷᱟᱣ ᱪᱟᱞᱟᱜᱼᱟ᱾ ᱛᱚ ᱵᱟᱦᱟ ᱨᱮᱫᱚ ᱡᱟᱦᱮᱨ ᱮᱨᱟ ᱧᱩᱛᱩᱢ ᱛᱮ ᱟᱥᱚᱠᱟᱭᱛᱮ ᱩᱱᱤᱭᱟᱜ ᱢᱩᱲ ᱠᱟᱛᱮ ᱜᱮ ᱢᱤᱫᱴᱟᱝ ᱵᱚᱸᱜᱟ ᱵᱩᱨᱩ ᱫᱚ ᱥᱮᱵᱟ ᱥᱟᱨᱦᱟᱣ ᱦᱩᱭᱩᱜ ᱠᱟᱱᱟ᱾ ᱟᱨ ᱢᱟᱜ ᱢᱚᱬᱮ ᱨᱮᱫᱚ ᱢᱚᱬᱮ ᱠᱚ ᱧᱩᱛᱩᱢ ᱛᱮ ᱢᱚᱬᱮ ᱠᱚᱣᱟᱜ ᱫᱟᱲᱮ ᱟᱛᱟᱝ ᱞᱟᱹᱜᱤᱫ ᱛᱮ ᱟᱵᱚ ᱵᱚᱸᱜᱟ ᱵᱩᱨᱩ ᱵᱚᱱ ᱥᱮᱨᱣᱟᱭᱟ᱾ ᱟᱨ ᱵᱟᱫ ᱵᱟᱹᱠᱤ ᱫᱚ ᱦᱩᱭᱩᱜ ᱠᱟᱱᱟ ᱟᱵᱚᱣᱟᱜ ᱪᱟᱥ ᱠᱨᱤᱥᱤ ᱥᱟᱞᱟᱜ, ᱥᱟᱪᱟᱨᱦᱮ ᱥᱟᱞᱟᱜ, ᱵᱩᱨᱩ ᱫᱷᱤᱨᱤ ᱫᱟᱨᱮ ᱢᱟᱹᱱᱢᱤ ᱡᱮᱜᱮᱛ ᱥᱟᱞᱟᱜ ᱪᱮᱫ ᱞᱮᱠᱟᱨᱮ ᱥᱩᱞᱩᱠ ᱵᱚᱱ ᱛᱟᱦᱮᱱᱟ, ᱵᱩᱜᱤ ᱡᱩᱫᱟᱹ ᱵᱚᱱ ᱛᱟᱦᱮᱱᱟ, ᱦᱚᱲᱢᱚ ᱦᱟᱨᱛᱟ ᱛᱟᱵᱚᱱ ᱱᱟᱯᱟᱭ ᱛᱟᱦᱮᱱ ᱢᱟ, ᱚᱱᱟ ᱞᱮᱠᱟᱛᱮ ᱵᱚᱸᱜᱟ ᱵᱩᱨᱩ ᱦᱩᱭᱩᱜ᱾ ᱛᱚ ᱱᱚᱣᱟ ᱫᱷᱟᱹᱨᱛᱤ ᱨᱮ ᱟᱵᱚ ᱠᱚ ᱛᱟᱞᱟᱨᱮ ᱵᱟᱦᱟ ᱵᱚᱸᱜᱟ ᱢᱩᱞᱩᱜ ᱟᱠᱟᱱᱟ᱾ ᱛᱚ ᱩᱱ ᱡᱚᱦᱚᱜ ᱨᱮᱭᱟᱜ ᱢᱤᱫᱴᱟᱝ ᱥᱮᱨᱮᱧ, ᱡᱷᱟᱹᱱᱴᱤ ᱢᱚᱪᱚᱝ ᱥᱩᱥᱩᱱ ᱠᱚ, ᱠᱩᱞᱦᱤ ᱢᱚᱪᱚᱝ ᱫᱩᱨᱟᱹᱝ ᱠᱚ, ᱫᱮᱞᱟᱝ ᱥᱟᱨᱚ ᱦᱚ ᱥᱟᱨᱚ ᱧᱮᱞ ᱜᱮ ᱥᱩᱥᱩᱱ, ᱫᱮᱞᱟᱝ ᱥᱟᱨᱚ ᱦᱚ ᱥᱟᱨᱚ ᱧᱮᱞ ᱜᱮ᱾ ᱯᱤᱲᱤ ᱯᱤᱴᱟᱹᱨᱤ ᱨᱮ ᱥᱟᱨᱚ ᱞᱩᱢᱟᱹᱝ ᱞᱩᱜᱽᱲᱤ, ᱦᱟᱲᱮ ᱠᱟᱲᱮ ᱥᱟᱨᱚ ᱡᱮᱨᱮᱧ ᱱᱟᱭᱟᱢ᱾ ᱱᱚᱰᱚ ᱠᱟᱛᱤᱧ ᱥᱟᱨᱚ ᱞᱩᱢᱟᱹᱝ ᱞᱩᱜᱽᱲᱤ, ᱦᱮᱨ ᱠᱟᱛᱤᱧ ᱥᱟᱨᱚ ᱡᱮᱨᱮᱧ ᱱᱟᱭᱟᱢ᱾ ᱛᱚ ᱱᱚᱣᱟ ᱫᱚ ᱱᱤᱛᱚᱜ ᱟᱵᱚ ᱠᱚ ᱛᱟᱞᱟᱨᱮ ᱟᱹᱰᱤ ᱛᱮᱫ ᱜᱮ ᱪᱚᱞᱚᱛ ᱢᱮᱱᱟᱜ ᱟᱠᱟᱫᱟ᱾ ᱛᱚ ᱱᱚᱣᱟ ᱥᱮᱨᱮᱧ ᱨᱮᱭᱟᱜ ᱢᱮᱱᱮᱛ ᱫᱚ ᱚᱠᱚᱭ ᱦᱚᱸ ᱵᱟᱵᱚᱱ ᱵᱟᱲᱟᱭᱟ᱾ ᱵᱟᱦᱟ ᱥᱮᱨᱮᱧ ᱠᱚ ᱱᱤᱛᱚᱜ ᱡᱟᱦᱟᱸ ᱞᱮᱠᱟ ᱚᱯᱚᱵᱷᱚᱝᱥᱚᱜ ᱠᱟᱱᱟ, ᱵᱟᱹᱭ ᱵᱟᱹᱭᱛᱮ ᱚᱱᱟ ᱨᱮᱭᱟᱜ ᱥᱟᱶᱦᱮᱫ ᱨᱮᱭᱟᱜ ᱥᱚᱲᱚᱢ ᱛᱮᱫ ᱵᱟᱹᱭ ᱵᱟᱹᱭᱛᱮ ᱢᱟᱞᱚᱴᱚᱜ ᱠᱟᱱᱟ᱾ ᱱᱚᱣᱟ ᱦᱚᱸ ᱚᱱᱟ ᱞᱮᱠᱟᱜᱮ ᱢᱟᱞᱚᱴᱚᱜ ᱦᱩᱫᱤᱥ ᱨᱮ ᱢᱮᱱᱟᱜ ᱟᱠᱟᱫᱼᱟ᱾ ᱛᱚᱵᱮ ᱱᱚᱣᱟ ᱡᱟᱦᱟᱸᱧ ᱞᱟᱹᱭ ᱠᱮᱜᱼᱟ, ᱡᱷᱟᱹᱱᱴᱤ ᱢᱚᱪᱚᱝ ᱥᱩᱥᱩᱱ ᱠᱚ, ᱠᱩᱞᱦᱤ ᱢᱚᱪᱚᱝ ᱫᱩᱨᱟᱹᱝ ᱠᱚ, ᱫᱮᱞᱟᱝ ᱥᱟᱨᱚ ᱦᱚ ᱥᱟᱨᱚ ᱧᱮᱞ ᱜᱮ ᱥᱩᱥᱩᱱ, ᱫᱮᱞᱟᱝ ᱥᱟᱨᱚ ᱦᱚ ᱥᱟᱨᱚ ᱧᱮᱞ ᱜᱮ ᱫᱩᱨᱟᱹᱝ᱾ ᱛᱚ ᱵᱟᱦᱟ ᱨᱮᱢᱟ ᱟᱵᱚᱣᱟᱜ ᱢᱤᱫᱴᱟᱝ ᱯᱮ ᱢᱟᱦᱟ ᱨᱮᱭᱟᱜ ᱞᱟᱠᱪᱟᱨ ᱢᱮᱱᱟᱜᱼᱟ, ᱵᱚᱸᱜᱟ ᱵᱩᱨᱩ ᱢᱮᱱᱟᱜᱼᱟ᱾ ᱡᱚᱠᱷᱚᱱ ᱚᱠᱟ ᱚᱠᱟ ᱦᱤᱞᱳᱜ ᱟᱵᱚ ᱡᱟᱦᱮᱨ ᱨᱮᱵᱚᱱ ᱯᱮᱨᱮᱡ ᱩᱢᱟᱹᱲᱮᱜᱼᱟ, ᱡᱟᱦᱮᱨ ᱮᱨᱟ ᱟᱨ ᱵᱟᱝ ᱡᱟᱦᱮᱨ ᱟᱭᱳ ᱵᱚᱱ ᱯᱮᱨᱮᱡ ᱩᱢᱟᱹᱲᱮ ᱠᱟᱱᱟ, ᱩᱱ ᱡᱚᱦᱚᱜ ᱡᱟᱦᱮᱨ ᱨᱮᱵᱚᱱ ᱮᱱᱮᱡ ᱥᱮᱨᱮᱧᱟ, ᱡᱟᱦᱮᱨ ᱨᱮᱵᱚᱱ ᱮᱱᱮᱡ ᱥᱮᱨᱮᱧᱟ᱾ ᱟᱨ ᱚᱸᱰᱮ ᱜᱮ ᱮᱱᱮᱡ ᱥᱮᱨᱮᱧ ᱟᱛᱮ ᱵᱚᱱ ᱪᱟᱞᱟᱜᱼᱟ, ᱱᱟᱭᱠᱮ ᱵᱚᱱ ᱤᱫᱤᱭᱮᱭᱟ ᱟᱨ ᱱᱟᱭᱠᱮ ᱵᱚᱱ ᱟᱹᱜᱩᱭᱮᱭᱟ᱾ ᱟᱠᱷᱲᱟ ᱨᱮᱫᱚ ᱡᱟᱹᱛᱩᱨ ᱵᱚᱱ ᱮᱱᱮᱡᱼᱟ ᱟᱨ ᱵᱟᱝ ᱵᱟᱦᱟ ᱵᱚᱱ ᱮᱱᱮᱡᱼᱟ᱾ ᱛᱚ ᱱᱚᱣᱟ ᱥᱮᱨᱮᱧ ᱨᱮᱭᱟᱜ ᱵᱷᱮᱫ ᱫᱚ ᱦᱩᱭᱩᱜ ᱠᱟᱱᱟ, ᱡᱷᱟᱹᱱᱴᱤ ᱢᱚᱪᱚᱝ ᱥᱩᱥᱩᱱ ᱠᱚ, ᱠᱩᱞᱦᱤ ᱢᱚᱪᱚᱝ ᱫᱩᱨᱟᱹᱝ ᱠᱚ, ᱫᱮᱞᱟᱝ ᱥᱟᱨᱚ ᱦᱚ ᱥᱟᱨᱚ ᱧᱮᱞ ᱜᱮ ᱥᱩᱥᱩᱱ, ᱫᱮᱞᱟᱝ ᱥᱟᱨᱚ ᱦᱚ ᱥᱟᱨᱚ ᱧᱮᱞ ᱜᱮ ᱫᱩᱨᱟᱹᱝ᱾ ᱛᱚ ᱱᱚᱣᱟ ᱡᱟᱦᱟᱸ ᱵᱟᱨ ᱯᱚᱫ ᱨᱮᱭᱟᱜ ᱢᱤᱫᱴᱟᱝ ᱥᱟᱶᱦᱮᱫ ᱢᱮᱱᱟᱜᱼᱟ, ᱱᱚᱣᱟ ᱫᱚ ᱠᱷᱩᱵ ᱠᱚᱢ ᱦᱚᱲ ᱜᱮᱵᱚ ᱯᱟᱞᱮ ᱛᱚ ᱵᱚᱱ ᱵᱩᱡᱷᱟᱹᱣ ᱫᱟᱲᱮᱭᱟᱜᱼᱟ᱾ ᱱᱚᱣᱟ ᱫᱚ ᱦᱩᱭᱩᱜ ᱠᱟᱱᱟ ᱠᱷᱮᱨᱣᱟᱲ ᱥᱟᱶᱦᱮᱫ ᱠᱟᱱᱟ᱾ ᱡᱚᱠᱷᱚᱱ ᱟᱵᱚ ᱥᱟᱱᱛᱟᱲ ᱞᱟᱲᱠᱟ ᱢᱩᱸᱰᱟᱹ ᱢᱟᱦᱞᱮ ᱢᱤᱫᱴᱟᱝ ᱜᱟᱫᱮᱞ ᱨᱮᱵᱚᱱ ᱛᱟᱦᱮᱸ ᱠᱟᱱᱟ, ᱩᱱ ᱡᱚᱦᱚᱜ ᱨᱮᱭᱟᱜ ᱥᱮᱨᱮᱧ ᱠᱟᱱᱟ᱾ ᱚᱱᱟ ᱛᱟᱭᱚᱢ ᱜᱮᱥᱮ ᱟᱵᱚ ᱢᱤᱫᱴᱟᱝ ᱵᱤᱫᱤᱞ ᱮᱱᱟ ᱵᱚᱱ, ᱟᱯᱟᱱ ᱟᱹᱯᱤᱱ ᱢᱤᱫᱴᱟᱝ ᱵᱷᱟᱜᱽ ᱵᱚᱱ ᱤᱫᱤ ᱠᱮᱜᱼᱟ᱾ ᱛᱚ ᱩᱱ ᱚᱠᱛᱚ ᱡᱚᱠᱷᱚᱱ ᱮᱱᱮᱡ ᱥᱮᱨᱮᱧ ᱛᱮ ᱢᱟᱹᱱᱢᱤ ᱠᱚ ᱵᱟᱹᱭ ᱟᱠᱟᱱᱟ, ᱥᱮᱨᱮᱧ ᱛᱮᱠᱚ ᱵᱟᱹᱭ ᱟᱠᱟᱱᱟ, ᱨᱟᱹᱥᱠᱟᱹ ᱛᱮ ᱦᱮᱥᱮᱡ ᱥᱮᱠᱮᱡ ᱟᱹᱛᱩ ᱫᱤᱥᱚᱢ ᱢᱚᱦᱚᱠᱟᱜ ᱠᱟᱱᱟ, ᱩᱱ ᱵᱤᱫᱟᱹᱞ ᱨᱮ ᱡᱟᱦᱮᱨ ᱟᱭᱳ ᱫᱚ ᱵᱟᱭ ᱴᱟᱨᱦᱟᱣ ᱫᱟᱲᱮᱭᱟᱫᱟ᱾ ᱟᱫᱚᱭ ᱢᱮᱱᱮᱜᱼᱟ, ᱡᱷᱟᱹᱱᱴᱤ ᱢᱚᱪᱚᱝ ᱥᱩᱥᱩᱱ ᱠᱚ, ᱠᱩᱞᱦᱤ ᱢᱚᱪᱚᱝ ᱫᱩᱨᱟᱹᱝ ᱠᱚ, ᱫᱮᱞᱟᱝ ᱥᱟᱨᱚ ᱦᱚ ᱥᱟᱨᱚ ᱧᱮᱞ ᱜᱮ ᱫᱩᱨᱟᱹᱝ, ᱫᱮᱞᱟᱝ ᱥᱟᱨᱚ ᱦᱚ ᱥᱟᱨᱚ ᱧᱮᱞ ᱜᱮ ᱥᱩᱥᱩᱱ᱾ ᱢᱤᱫᱴᱟᱝ ᱮᱱᱮᱡ ᱠᱟᱱᱟ ᱵᱚᱱ, ᱱᱤᱛᱚᱜ ᱦᱚᱸᱵᱚᱱ ᱧᱮᱞᱮᱜᱼᱟ, ᱡᱷᱟᱹᱱᱴᱤ ᱮᱴᱮᱫ ᱟᱠᱟᱫ ᱞᱮᱠᱟ ᱢᱤᱫ ᱨᱮᱛ ᱨᱮᱛᱮ ᱛᱮᱵᱚᱱ ᱮᱱᱮᱡ ᱠᱟᱱᱟ, ᱠᱩᱞᱦᱤ ᱠᱩᱞᱦᱤ ᱛᱮᱵᱚᱱ ᱥᱮᱨᱮᱧᱮᱜᱼᱟ᱾ ᱛᱚ ᱚᱱᱟᱜᱮ ᱦᱩᱫᱤᱥ ᱠᱟᱱᱟ, ᱦᱮᱸ ᱪᱮ? ᱟᱫᱚ ᱢᱮᱱᱮᱜᱼᱟ, ᱱᱚᱰᱚ ᱠᱟᱛᱤᱧ ᱢᱮ ᱥᱟᱨᱚ ᱞᱩᱢᱟᱹᱝ ᱞᱩᱜᱽᱲᱤ, ᱵᱟᱦᱮᱨ ᱠᱟᱛᱤᱧ ᱢᱮ ᱥᱟᱨᱚ ᱡᱮᱨᱮᱧ ᱱᱟᱭᱟᱝ᱾ ᱞᱩᱢᱟᱹᱝ ᱞᱩᱜᱽᱲᱤ ᱢᱟᱵᱚᱱ ᱵᱩᱡᱷᱟᱹᱣ ᱠᱟᱱᱟ, ᱡᱮᱨᱮᱧ ᱱᱟᱭᱟᱝ, ᱡᱮᱨᱮᱧ ᱱᱟᱭᱟᱝ ᱫᱚ ᱦᱩᱭᱩᱜ ᱠᱟᱱᱟ, ᱞᱩᱢᱟᱹᱝ ᱞᱩᱜᱽᱲᱤ ᱫᱚ ᱦᱩᱭᱩᱜ ᱠᱟᱱᱟ ᱠᱤᱪᱨᱤᱡ ᱟᱨ ᱵᱟᱝ ᱞᱩᱜᱽᱲᱤ᱾ ᱵᱟᱦᱮᱨ ᱠᱟᱛᱤᱧ ᱢᱮ ᱥᱟᱨᱚ ᱡᱮᱨᱮᱧ ᱱᱟᱭᱟᱝ᱾ ᱡᱮᱨᱮᱧ ᱱᱟᱭᱟᱝ ᱫᱚ ᱦᱩᱭᱩᱜ ᱠᱟᱱᱟ ᱟᱡᱟᱜ ᱚᱨᱱᱟᱢᱮᱱᱴ ᱠᱟᱱᱟ, ᱦᱚᱲᱢᱚ ᱨᱮᱭᱟᱜ ᱥᱟᱡᱽ ᱥᱤᱸᱜᱟᱹᱨ ᱠᱟᱱᱟ᱾ ᱡᱮᱨᱮᱧ ᱟᱭᱟᱝ ᱫᱚ ᱦᱩᱭᱩᱜ ᱠᱟᱱᱟ ᱟᱭᱟᱝ ᱵᱤᱧ, ᱡᱟᱦᱟᱸ ᱪᱮ ᱡᱮᱛᱮ ᱠᱷᱚᱱ ᱵᱤᱥᱟᱱ ᱟᱭᱟᱝ ᱵᱤᱧ ᱠᱟᱱᱟ᱾ ᱚᱱᱟ ᱛᱟᱭ ᱟᱡᱟᱜ ᱦᱚᱲᱢᱚ ᱨᱮᱭᱟᱜ ᱥᱟᱡᱽ ᱥᱤᱸᱜᱟᱹᱨ ᱡᱟᱦᱮᱨ ᱟᱭᱳ᱾ ᱛᱚ ᱱᱚᱣᱟ ᱡᱟᱦᱟᱸ ᱵᱟᱦᱟ ᱯᱚᱨᱚᱵᱽ ᱥᱮᱴᱮᱨ ᱟᱠᱟᱱᱟ, ᱩᱱ ᱡᱚᱦᱚᱜ ᱨᱮᱭᱟᱜ ᱠᱟᱛᱷᱟ ᱠᱟᱱᱟ᱾ ᱟᱫᱚ ᱚᱱᱮ ᱚᱱᱠᱟᱱ ᱞᱩᱢᱟᱹᱝ ᱞᱩᱜᱽᱲᱤ ᱮ ᱵᱟᱸᱫᱮᱭᱟ ᱟᱨ ᱡᱮᱨᱮᱧ ᱱᱟᱭᱟᱝ, ᱚᱱᱟ ᱫᱚ ᱦᱩᱭᱩᱜ ᱠᱟᱱᱟ ᱟᱡᱟᱜ ᱥᱟᱡᱽ ᱥᱤᱸᱜᱟᱹᱨ ᱠᱟᱱᱟ᱾ ᱡᱟᱦᱟᱸ ᱡᱟᱦᱮᱨ ᱟᱭᱳ ᱵᱚᱱ ᱫᱟᱹᱣᱲᱟᱹ ᱨᱮ ᱛᱟᱦᱮᱱᱟ, ᱥᱩᱯᱩ ᱥᱟᱠᱚᱢ ᱟᱨ ᱦᱟᱨᱢᱟᱞᱟ᱾ ᱛᱚ ᱡᱮᱨᱮᱧ ᱱᱟᱭᱟᱝ ᱫᱚ ᱦᱩᱭᱩᱜ ᱠᱟᱱᱟ ᱢᱚᱬᱮ ᱜᱚᱴᱮᱡ ᱟᱠᱚ᱾ ᱡᱮᱨᱮᱧ ᱟᱭᱟᱝ ᱫᱚᱠᱚ ᱟᱭᱟᱝ ᱢᱚᱬᱮ ᱜᱚᱴᱮᱡ ᱟᱠᱟᱱ, ᱢᱚᱬᱮ ᱞᱮᱠᱟᱱ ᱡᱟᱹᱛᱤᱭᱟᱹᱨᱤ ᱟᱭᱟᱝ ᱠᱟᱱᱟ ᱠᱚ᱾ ᱛᱚ ᱚᱱᱟ ᱛᱟᱭ ᱦᱩᱭᱩᱜ ᱠᱟᱱᱟ ᱡᱟᱦᱮᱨ ᱟᱭᱳᱣᱟᱜ ᱥᱟᱡᱽ ᱥᱤᱝᱜᱟᱹᱨ᱾ ᱟᱨ ᱠᱩᱲᱤ ᱦᱚᱯᱚᱱ ᱦᱚᱸ ᱢᱚᱬᱮ ᱜᱚᱴᱮᱡ ᱡᱟᱸᱜᱟ ᱨᱮᱜᱮ ᱥᱟᱡᱽ ᱥᱤᱝᱜᱟᱹᱨ ᱠᱚ ᱦᱚᱨᱚᱜᱟ᱾ ᱚᱱᱟ ᱫᱚ ᱚᱠᱟ ᱠᱚ? ᱞᱩᱛᱩᱨ ᱨᱮ, ᱢᱩ ᱨᱮ, ᱦᱚᱴᱚᱜ ᱨᱮ, ᱛᱤ ᱨᱮ ᱟᱨ ᱡᱟᱸᱜᱟ ᱨᱮ᱾ ᱛᱚ ᱱᱚᱣᱟ ᱥᱮᱨᱮᱧ ᱥᱟᱞᱟᱜ ᱛᱮ ᱟᱵᱚᱣᱟᱜ ᱢᱤᱫᱴᱮᱱ ᱠᱩᱲᱤ ᱦᱚᱯᱚᱱᱟᱜ ᱥᱟᱡᱽ ᱥᱤᱝᱜᱟᱹᱨ ᱨᱮᱭᱟᱜ ᱢᱤᱫᱴᱟᱝ ᱟᱹᱰᱤᱜᱟᱱ ᱜᱟᱹᱦᱤᱨ ᱥᱟᱹᱜᱟᱹᱭ ᱢᱮᱱᱟᱜ ᱟᱠᱟᱫᱟ᱾ ᱛᱚ ᱢᱚᱬᱮ ᱜᱚᱴᱮᱡ ᱡᱟᱭᱜᱟ ᱨᱮ ᱢᱚᱬᱮ ᱜᱚᱴᱮᱡ ᱡᱟᱦᱟᱸ ᱡᱮᱨᱮᱧ ᱟᱭᱟᱝ ᱵᱚᱱ ᱢᱮᱱᱮᱜᱼᱟ, ᱚᱱᱠᱟᱜᱮ ᱥᱟᱶᱛᱟ ᱨᱮᱦᱚᱸ ᱟᱵᱚ ᱢᱚᱬᱮ ᱜᱚᱴᱮᱡ ᱦᱚᱲ ᱜᱮ ᱥᱟᱶᱛᱟ ᱫᱚᱠᱚ ᱫᱤᱯᱤᱞ ᱟᱠᱟᱫᱼᱟ᱾ ᱩᱱᱠᱩ ᱫᱚ ᱚᱠᱚᱭ ᱠᱚ? ᱡᱟᱦᱟᱸ ᱪᱮ ᱵᱷᱤᱞᱮᱡᱽ ᱠᱟᱣᱩᱱᱥᱤᱞ ᱠᱚ ᱢᱮᱛᱟᱜ ᱠᱟᱱᱟ, ᱢᱚᱬᱮ ᱢᱟᱹᱯᱟᱹᱧᱡᱤ ᱠᱚ ᱢᱮᱛᱟ ᱠᱚ ᱠᱟᱱᱟ᱾ ᱛᱚ ᱱᱚᱣᱟ ᱥᱟᱞᱟᱜ ᱛᱮ ᱟᱵᱚᱣᱟᱜ ᱵᱟᱦᱟ ᱥᱮᱨᱮᱧ ᱥᱟᱞᱟᱜ ᱛᱮ ᱥᱟᱶᱛᱟ ᱨᱮᱭᱟᱜ ᱟᱹᱨᱤᱪᱟᱹᱞᱤ ᱥᱟᱞᱟᱜ ᱛᱮ ᱢᱤᱫᱴᱟᱝ ᱟᱹᱰᱤ ᱢᱟᱨᱟᱝ ᱜᱟᱹᱦᱤᱨ ᱥᱟᱹᱜᱟᱹᱭ ᱢᱮᱱᱟᱜ ᱟᱠᱟᱫᱟ᱾ ᱩᱱᱠᱩ ᱡᱟᱦᱟᱸ ᱢᱚᱬᱮ ᱢᱟᱹᱯᱟᱹᱧᱡᱤ ᱫᱚ ᱚᱠᱚᱭ ᱠᱚᱠᱚ ᱦᱩᱭᱩᱜ ᱠᱟᱱᱟ? ᱢᱟᱹᱡᱷᱤ, ᱯᱟᱨᱟᱱᱤᱠ, ᱱᱟᱭᱠᱮ, ᱡᱚᱜᱽ ᱢᱟᱹᱡᱷᱤ, ᱜᱚᱰᱮᱛ᱾ ᱠᱩᱲᱤ ᱠᱚ ᱢᱚᱬᱮ ᱜᱚᱴᱮᱡ ᱡᱟᱭᱜᱟ ᱨᱮᱜᱮ ᱟᱠᱚᱣᱟᱜ ᱥᱟᱡᱽ ᱥᱤᱝᱜᱟᱹᱨ ᱠᱚ ᱦᱚᱨᱚᱜᱟ᱾ ᱛᱚ ᱱᱚᱣᱟ ᱥᱟᱞᱟᱜ ᱢᱤᱫᱴᱮᱡ ᱥᱚᱢᱯᱚᱨᱠᱚ ᱢᱮᱱᱟᱜᱼᱟ, ᱱᱚᱣᱟ ᱟᱨᱦᱚᱸ ᱟᱹᱰᱤᱜᱟᱱ ᱪᱟᱨᱪᱟ ᱨᱮᱱᱟᱜ ᱢᱮᱱᱟᱜ ᱟᱠᱟᱫᱟ᱾ ᱛᱚ ᱚᱠᱛᱚ ᱠᱚ ᱠᱷᱟᱴᱚ ᱜᱮᱛᱮ ᱰᱷᱮᱨ ᱵᱟᱹᱞᱤᱧ ᱪᱟᱨᱪᱟᱭᱟ, ᱵᱤᱥᱛᱤ ᱯᱟᱲᱦᱟᱣ ᱥᱟᱺᱦᱤᱡ ᱫᱚ ᱵᱟᱹᱞᱤᱧ ᱪᱟᱨᱪᱟᱭᱟ, ᱚᱠᱛᱚ ᱠᱟᱱᱟ᱾ ᱟᱨᱦᱚᱸ ᱢᱮᱱᱟᱜ ᱟᱠᱟᱫᱟ ᱥᱮᱥᱚᱱ᱾ ᱛᱚᱵᱮ ᱟᱨ ᱢᱤᱫᱴᱮᱡ ᱥᱮᱨᱮᱧ ᱞᱤᱧ ᱞᱟᱹᱭ ᱧᱚᱜᱟ, ᱵᱟᱦᱟ ᱨᱮᱭᱟᱜ ᱥᱮᱨᱮᱧ ᱜᱮ, ᱠᱟᱹᱴᱤᱡ ᱡᱤᱞᱤᱧ ᱧᱚᱜᱼᱟ᱾ ᱱᱟᱞᱟᱝ ᱱᱟᱹᱡᱤᱧ ᱦᱚ ᱱᱟᱹᱡᱤᱧ, ᱛᱚᱣᱟ ᱵᱟᱦᱟ ᱵᱚᱭᱦᱟ, ᱱᱟᱞᱟᱝ ᱱᱟᱹᱡᱤᱧ ᱦᱚ ᱱᱟᱹᱡᱤᱧ, ᱟᱴᱟᱞ ᱵᱟᱦᱟ ᱧᱟᱛᱭᱟ᱾ ᱱᱟᱞᱟᱝ ᱱᱟᱹᱡᱤᱧ ᱦᱚ ᱱᱟᱹᱡᱤᱧ, ᱛᱚᱣᱟ ᱵᱟᱦᱟ ᱵᱚᱭᱦᱟ, ᱱᱟᱞᱟᱝ ᱱᱟᱹᱡᱤᱧ ᱦᱚ ᱱᱟᱹᱡᱤᱧ, ᱟᱴᱟᱞ ᱵᱟᱦᱟ ᱧᱟᱛᱭᱟ᱾ ᱛᱚ ᱱᱤᱱᱟᱹᱜ ᱜᱮ ᱢᱤᱫᱴᱤᱡ ᱠᱷᱚᱫ ᱨᱮᱭᱟᱜ ᱞᱤᱧ ᱞᱟᱹᱭᱟ, ᱦᱟᱱᱛᱮ ᱡᱤᱞᱤᱧ ᱜᱮ ᱥᱮᱨᱮᱧ᱾ ᱛᱚ ᱱᱚᱜᱼᱚ ᱱᱚᱣᱟ ᱡᱟᱦᱟᱸ ᱵᱚᱱ ᱥᱮᱨᱮᱧ ᱵᱚᱱ ᱢᱮᱱ ᱠᱮᱜᱼᱟ, ᱱᱟᱞᱟᱝ ᱱᱟᱹᱡᱤᱧ ᱦᱚ ᱱᱟᱹᱡᱤᱧ, ᱛᱚᱣᱟ ᱵᱟᱦᱟ ᱵᱚᱭᱦᱟ, ᱱᱟᱞᱟᱝ ᱱᱟᱹᱡᱤᱧ ᱦᱚ ᱱᱟᱹᱡᱤᱧ, ᱟᱴᱟᱞ ᱵᱟᱦᱟ ᱧᱟᱛᱭᱟ᱾ ᱛᱚ ᱱᱚᱣᱟ ᱫᱚ ᱦᱩᱭᱩᱜ ᱠᱟᱱᱟ ᱡᱚᱠᱷᱚᱱ ᱦᱟᱸᱜ ᱮᱭᱟᱭ ᱵᱚᱭᱦᱟ ᱠᱚᱲᱟ ᱟᱨ ᱮᱭᱟᱭ ᱵᱚᱭᱦᱟ ᱠᱩᱲᱤ, ᱠᱩᱲᱤ ᱵᱚᱭᱦᱟ ᱦᱚᱸᱠᱚ ᱮᱭᱟᱭ ᱜᱚᱴᱮᱡᱼᱟ, ᱠᱚᱲᱟ ᱵᱚᱭᱦᱟ ᱦᱚᱸᱠᱚ ᱮᱭᱟᱭ ᱦᱚᱲᱟ᱾ ᱛᱚ ᱱᱟᱞᱟᱝ ᱱᱟᱹᱡᱤᱧ ᱦᱚ ᱱᱟᱹᱡᱤᱧ, ᱛᱚᱣᱟ ᱵᱟᱦᱟ ᱵᱚᱭᱦᱟ, ᱢᱟᱱᱮ ᱛᱚᱣᱟ ᱵᱟᱦᱟ ᱞᱮᱠᱟ ᱩᱱᱠᱩᱣᱟᱜ ᱥᱟᱹᱜᱟᱹᱭ, ᱩᱱᱠᱩᱣᱟᱜ ᱵᱷᱟᱵᱽ ᱪᱟᱯᱟᱞ, ᱛᱚᱣᱟ ᱵᱟᱦᱟ ᱫᱚ ᱢᱤᱫᱴᱤᱡ ᱡᱮᱛᱮ ᱠᱷᱚᱱ ᱱᱤᱨᱚᱲᱟ ᱵᱚᱸᱜᱟ ᱠᱚᱣᱟᱜ ᱵᱟᱦᱟ ᱠᱟᱱᱟ᱾ ᱚᱱᱟ ᱞᱮᱠᱟ ᱢᱤᱫᱴᱟᱝ ᱩᱱᱠᱩᱣᱟᱜ ᱥᱚᱢᱯᱚᱨᱠᱚ ᱫᱚ, ᱩᱱᱠᱩᱣᱟᱜ ᱥᱟᱹᱜᱟᱹᱭ ᱥᱚᱢᱯᱚᱨᱠᱚ ᱫᱚ ᱢᱮᱱᱟᱜᱼᱟ᱾ ᱱᱟᱞᱟᱝ ᱱᱟᱹᱡᱤᱧ ᱦᱚ ᱱᱟᱹᱡᱤᱧ, ᱱᱟᱴᱟᱞ ᱵᱟᱦᱟ ᱧᱟᱛᱭᱟ᱾ ᱡᱚᱠᱷᱚᱱᱟᱜ ᱮᱭᱟᱭ ᱵᱚᱭᱦᱟ ᱠᱚᱲᱟ, ᱮᱭᱟᱭ ᱵᱚᱭᱦᱟ ᱠᱩᱲᱤ ᱡᱚᱠᱷᱚᱱ ᱩᱱᱠᱩᱣᱟᱜ ᱵᱟᱯᱞᱟ ᱥᱟᱹᱜᱟᱹᱭ ᱛᱮᱠᱚ ᱛᱚᱯᱚᱞᱮᱱᱟ, ᱛᱚᱯᱚᱞᱮᱱ ᱛᱟᱭᱚᱢ ᱫᱚ ᱚᱸᱰᱮ ᱫᱚ ᱟᱴᱟᱞ ᱵᱟᱦᱟᱭᱮᱱᱟ, ᱦᱟᱹᱴᱤᱧ ᱮᱱᱟ᱾ ᱛᱚ ᱱᱚᱣᱟ ᱦᱩᱭᱩᱜ ᱠᱟᱱᱟ ᱥᱮᱨᱮᱧ ᱨᱮᱭᱟᱜ ᱢᱚᱨᱢᱚ ᱫᱚ᱾ ᱟᱨ ᱱᱤᱛᱚᱜᱟᱜ ᱥᱮᱨᱮᱧ ᱫᱚ, ᱚᱱᱟ ᱥᱮᱨᱮᱧ ᱫᱚ ᱡᱮᱛᱮ ᱦᱚᱲᱟᱜ ᱚᱱᱛᱚᱨ ᱨᱮ ᱵᱷᱮᱫᱟᱣ ᱟᱠᱟᱫ ᱵᱚᱱᱟ ᱵᱟᱦᱟ ᱥᱮᱨᱮᱧ᱾ ᱚᱱᱟ ᱛᱮᱠᱚ ᱢᱮᱱᱟ, ᱟᱵᱚᱣᱟᱜ ᱡᱟᱦᱟᱸ ᱛᱤᱱᱟᱹᱜ ᱟᱹᱜᱤᱞ ᱦᱟᱯᱲᱟᱢ ᱠᱚᱣᱟᱜ ᱥᱮᱨᱮᱧ ᱟᱨ ᱫᱩᱨᱟᱹᱝ ᱛᱟᱦᱮᱸ ᱠᱟᱱᱟ, ᱚᱱᱟ ᱫᱚ ᱱᱤᱛᱚᱜ ᱫᱚ ᱫᱷᱚᱨᱚᱢ ᱯᱟᱹᱛᱷᱟᱹᱛ ᱟᱠᱟᱱᱟ᱾ ᱟᱨ ᱚᱱᱟ ᱞᱮᱠᱟ ᱛᱮᱜᱮ ᱱᱤᱛᱚᱜ ᱟᱵᱚ ᱚᱱᱟ ᱤᱫᱤ ᱠᱟᱛᱮ ᱜᱮ ᱟᱵᱚ ᱵᱟᱧᱪᱟᱣ ᱟᱠᱟᱱ ᱢᱮᱱᱟᱜ ᱟᱠᱟᱫ ᱵᱚᱱᱟ, ᱵᱟᱧᱪᱟᱣ ᱟᱠᱟᱱ ᱜᱮᱭᱟ ᱥᱟᱶᱛᱟ ᱱᱤᱛᱚᱜ ᱫᱷᱟᱹᱨᱤᱡ ᱩᱭᱦᱟᱹᱨ ᱠᱟᱛᱮ ᱫᱚᱦᱚ ᱟᱠᱟᱫᱼᱟ᱾ ᱢᱮᱱᱠᱷᱟᱱ ᱚᱱᱟ ᱞᱮᱠᱟᱱ ᱚᱦᱬᱮ ᱫᱚ ᱚᱠᱚᱭ ᱜᱟᱵᱟᱱ ᱞᱮᱫᱼᱟ? ᱚᱠᱚᱭ ᱠᱟᱱᱟᱭ ᱚᱱᱚᱞᱤᱭᱟᱹ, ᱚᱠᱚᱭ ᱠᱟᱱᱟᱭ ᱚᱱᱚᱬᱦᱤᱭᱟᱹ? ᱛᱚᱵᱮ ᱚᱱᱟ ᱫᱚ ᱵᱟᱵᱚᱱ ᱵᱟᱲᱟᱭ ᱟᱠᱟᱫᱼᱟ᱾ ᱢᱮᱱᱠᱷᱟᱱ ᱩᱱᱠᱩ ᱡᱟᱦᱟᱸ ᱟᱵᱚ ᱠᱚ ᱮᱛᱚᱦᱚᱵ ᱦᱚᱴᱚ ᱟᱠᱟᱫ ᱵᱚᱱᱟ, ᱵᱟᱲᱟᱭ ᱞᱟᱹᱭ ᱦᱚᱴᱚ ᱟᱠᱟᱫ ᱵᱚᱱᱟ, ᱚᱱᱟ ᱫᱚ ᱥᱚᱫᱟᱹᱭ ᱡᱤᱭᱟᱹᱲ ᱜᱮ ᱢᱮᱱᱟᱜᱼᱟ᱾ ᱱᱚᱣᱟ ᱡᱤᱭᱟᱹᱲ ᱛᱟᱦᱮᱸ ᱞᱮᱱᱠᱷᱟᱱ ᱡᱟᱹᱛᱤ, ᱫᱷᱚᱨᱚᱢ, ᱥᱟᱶᱛᱟ, ᱞᱟᱠᱪᱟᱨ ᱵᱟᱧᱪᱟᱣ ᱛᱟᱦᱮᱸ᱾ ᱚᱱᱟᱛᱤᱧ ᱢᱮᱱᱟ, ᱱᱤᱛ ᱱᱟᱝ ᱨᱮᱱ ᱡᱟᱦᱟᱸ ᱜᱮ ᱚᱱᱚᱬᱦᱤᱭᱟᱹ ᱠᱚ ᱢᱮᱱᱟᱜ ᱟᱠᱟᱫ ᱵᱚᱱᱟ ᱛᱟᱵᱚᱱ, ᱱᱚᱝᱠᱟᱱ ᱚᱱᱚᱬᱦᱮ ᱚᱞ ᱛᱟᱵᱚᱱ ᱢᱟ᱾ ᱱᱚᱰᱮ ᱢᱟ ᱚᱠᱟ ᱦᱚᱸ ᱴᱚᱯᱤᱠ ᱜᱮ ᱪᱮᱫ ᱦᱚᱸ ᱵᱟᱝ, ᱱᱚᱣᱟ ᱡᱮ ᱤᱧ ᱫᱚ ᱞᱟᱜᱽᱬᱮ ᱥᱮᱨᱮᱧ ᱤᱧ ᱚᱞ ᱟᱠᱟᱫᱼᱟ, ᱤᱧ ᱫᱚ ᱫᱚᱝ ᱥᱮᱨᱮᱧ ᱤᱧ ᱚᱞ ᱟᱠᱟᱫᱼᱟ, ᱤᱧ ᱫᱚ ᱨᱤᱸᱡᱟᱹ ᱥᱮᱨᱮᱧ ᱤᱧ ᱚᱞ ᱟᱠᱟᱫᱼᱟ, ᱚᱱᱠᱟ ᱢᱟ ᱴᱚᱯᱤᱠ ᱢᱟ ᱵᱟᱝᱟ᱾ ᱴᱚᱯᱤᱠ ᱫᱚ ᱦᱩᱭᱩᱜ ᱠᱟᱱᱟ ᱟᱨᱦᱚᱸ ᱪᱮᱫ ᱠᱚᱪᱚᱝ, ᱚᱱᱟ ᱫᱚ ᱱᱤᱛ ᱱᱟᱝ ᱨᱮᱭᱟᱜ ᱴᱚᱯᱤᱠ ᱠᱟᱱᱟ᱾ ᱛᱚ ᱱᱚᱝᱠᱟᱱᱟᱜ ᱟᱵᱚ ᱥᱮᱨᱮᱧ ᱵᱚᱱ ᱚᱞᱟ, ᱡᱟᱦᱟᱸ ᱪᱮ ᱚᱱᱟ ᱫᱚ ᱟᱹᱜᱤᱞ ᱦᱟᱯᱲᱟᱢ ᱠᱚᱣᱟᱜ ᱥᱮᱨᱮᱧ ᱠᱷᱚᱱ ᱦᱚᱸ ᱯᱟᱸᱫᱚᱲ ᱠᱟᱛᱮ ᱦᱤᱡᱩᱜ ᱢᱟ, ᱚᱱᱟᱞᱤᱧ ᱢᱮᱱᱟ᱾ ᱡᱟᱦᱟᱸ ᱪᱮ ᱨᱟᱦᱟ ᱜᱟᱱᱚᱜᱼᱟ, ᱨᱟᱦᱟ ᱵᱷᱤᱛᱨᱤ ᱨᱮ ᱥᱚᱲᱚᱢ ᱢᱮᱱᱟᱜᱼᱟ, ᱥᱚᱲᱚᱢ ᱵᱷᱤᱛᱨᱤ ᱨᱮ ᱜᱟᱵᱮ ᱢᱮᱱᱟᱜᱼᱟ᱾ ᱜᱟᱵᱮ ᱟᱨ ᱥᱚᱲᱚᱢ ᱟᱨ ᱱᱚᱣᱟ ᱠᱚ ᱡᱩᱫᱤ ᱟᱵᱚ ᱴᱷᱮᱱ ᱵᱷᱮᱫᱟᱣ ᱞᱮᱱᱠᱷᱟᱱ ᱟᱵᱚᱣᱟᱜ ᱵᱷᱟᱵᱽ ᱪᱟᱯᱟᱞ ᱫᱚ ᱟᱹᱰᱤ ᱩᱥᱟᱹᱨᱟ ᱦᱩᱭᱩᱜᱼᱟ ᱟᱨ ᱱᱚᱣᱟ ᱡᱟᱹᱛᱤ ᱫᱷᱚᱨᱚᱢ ᱥᱟᱶᱛᱟ ᱫᱚ ᱵᱟᱧᱪᱟᱣ ᱠᱟᱛᱮ ᱛᱟᱦᱮᱱᱟ᱾ ᱴᱷᱤᱠᱟ, ᱚᱠᱛᱚ ᱠᱚ ᱠᱷᱟᱴᱚ ᱜᱮᱭᱟ, ᱛᱚᱵᱮ ᱤᱱᱟᱹᱜ ᱨᱮᱜᱮ ᱟᱹᱞᱤᱧᱟᱜ ᱜᱟᱞᱚᱪ ᱫᱚᱞᱤᱧ ᱠᱮᱪᱮᱫ ᱠᱮᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱟᱹᱰᱤ ᱟᱭᱢᱟ ᱥᱟᱨᱦᱟᱣ ᱢᱟᱱᱚᱛᱟᱱ ᱠᱟᱞᱤᱪᱚᱨᱚᱱ ᱦᱮᱢᱵᱨᱚᱢ ᱜᱚᱢᱠᱮ, ᱡᱟᱦᱟᱸ ᱫᱚ ᱟᱹᱰᱤ ᱯᱟᱨᱦᱟᱲ ᱥᱟᱺᱦᱤᱡ ᱵᱟᱦᱟ ᱥᱮᱨᱮᱧ ᱨᱮᱱᱟᱜ ᱠᱟᱛᱷᱟ ᱠᱚᱭ ᱞᱟᱹᱭᱟᱫ ᱵᱚᱱᱟ᱾